ᱥᱟᱱᱛᱟᱲᱤ ᱥᱠᱨᱤᱱ ᱯᱮᱱᱴᱤᱝ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱜᱩ ᱥᱮᱴᱮᱨ ᱟᱠᱟᱫᱟᱹᱧ ᱡᱟᱦᱟᱸ ᱯᱟᱱ ᱠᱟᱨᱰ ᱠᱚ ᱵᱮᱱᱟᱣᱮᱫᱼᱟ, ᱛᱚ ᱚᱱᱟ ᱟᱭᱰᱤ ᱟᱯᱮ ᱪᱮᱫ ᱞᱮᱠᱟ ᱨᱮᱯᱮ ᱤᱫᱤ ᱠᱮᱭᱟ᱾ ᱛᱚ ᱚᱱᱟ ᱟᱭᱰᱤ ᱟᱯᱮ ᱤᱫᱤ ᱠᱟᱛᱮ ᱟᱯᱮ ᱦᱚᱲᱟᱜ ᱯᱟᱱ ᱠᱟᱨᱰ ᱵᱟ ᱡᱟᱦᱟᱸ ᱜᱮ ᱠᱚᱨᱮᱠᱥᱚᱱ ᱠᱟᱹᱢᱤ ᱛᱟᱦᱮᱸ ᱠᱚᱜᱼᱟ, ᱟᱯᱮ ᱚᱱᱟ ᱯᱟᱱ ᱠᱟᱨᱰ ᱨᱮᱱᱟᱜ ᱵᱮᱱᱟᱣ ᱯᱮ ᱱᱟᱣᱟᱱᱟᱜ ᱟᱨ ᱵᱟᱯᱮ ᱠᱚᱨᱮᱠᱥᱚᱱ ᱠᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱟᱹᱜᱩ ᱥᱮᱴᱮᱨᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱞᱟᱦᱟᱨᱮ ᱟᱨ ᱫᱚ ᱞᱟᱹᱭ ᱟᱯᱮ ᱠᱟᱱᱟ, ᱡᱟᱦᱟᱸ ᱪᱚ ᱯᱟᱱ ᱠᱟᱨᱰ ᱠᱚ ᱵᱮᱱᱟᱣᱮᱫᱼᱟ, ᱛᱚ ᱚᱱᱟ ᱯᱟᱱ ᱠᱟᱨᱰ ᱵᱮᱱᱟᱣ ᱞᱟᱹᱜᱤᱫ ᱟᱭᱰᱤ ᱟᱯᱮ ᱪᱮᱫ ᱞᱮᱠᱟ ᱯᱮ ᱵᱮᱱᱟᱣ ᱠᱮᱭᱟ, ᱚᱱᱟ ᱟᱭᱰᱤ ᱵᱮᱱᱟᱣ ᱠᱟᱛᱮ ᱛᱚᱵᱮ ᱮᱱᱟᱝ ᱟᱯᱮ ᱦᱚᱲᱟᱜ ᱯᱟᱱ ᱠᱟᱨᱰ ᱟᱯᱮ ᱯᱮ ᱵᱮᱱᱟᱣ ᱠᱮᱭᱟ᱾ ᱛᱚ ᱫᱮᱞᱟ ᱵᱚ ᱚᱱᱟᱜᱮ ᱟᱯᱮ ᱢᱟᱲᱟᱝ ᱥᱮᱫ ᱵᱷᱤᱰᱤᱭᱳ ᱧᱮᱞ ᱯᱮ᱾ ᱱᱚᱣᱟ ᱵᱷᱤᱰᱤᱭᱳ ᱨᱮ ᱰᱤᱴᱮᱞ ᱤᱧ ᱞᱟᱹᱭ ᱠᱟᱜ ᱯᱮᱭᱟ ᱡᱮ ᱟᱯᱮ ᱯᱟᱱ ᱠᱟᱨᱰ ᱟᱭᱰᱤ ᱪᱮᱫ ᱞᱮᱠᱟ ᱨᱮᱯᱮ ᱵᱮᱱᱟᱣ ᱠᱮᱭᱟ᱾ ᱛᱚ ᱤᱱᱟᱹ ᱛᱟᱭᱚᱢ ᱱᱮᱠᱥᱴ ᱵᱷᱤᱰᱤᱭᱳ ᱨᱮ ᱤᱧ ᱟᱯᱮ ᱞᱟᱹᱭ ᱟᱯᱮᱭᱟ ᱡᱮ ᱟᱯᱮ ᱯᱟᱱ ᱠᱟᱨᱰ ᱦᱚᱲᱟᱜ ᱪᱮᱫ ᱞᱮᱠᱟ ᱨᱮᱯᱮ ᱵᱮᱱᱟᱣ ᱠᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱟᱯᱮ ᱯᱟᱱ ᱠᱟᱨᱰ ᱯᱮ ᱵᱮᱱᱟᱣ ᱠᱷᱟᱱ ᱫᱚ ᱟᱯᱮ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱟᱨ ᱵᱟᱝᱠᱷᱟᱱ ᱟᱯᱮ ᱰᱤᱡᱤ ᱯᱟᱱ ᱥᱮᱵᱟ ᱟᱯᱮ ᱯᱮ ᱥᱟᱨᱪᱟ, ᱛᱚ ᱧᱟᱢ ᱟᱯᱮ᱾ ᱛᱚ ᱱᱚᱰᱮ ᱧᱮᱞ ᱢᱮ ᱟᱯᱮ ᱪᱮᱫ ᱞᱮᱠᱟᱨᱮ ᱟᱭᱰᱤ ᱯᱮ ᱵᱮᱱᱟᱣ ᱠᱮᱭᱟ᱾ ᱛᱚ ᱪᱮᱫ ᱟᱭᱰᱤ ᱯᱮ ᱵᱮᱱᱟᱣ ᱠᱮᱭᱟ? ᱱᱚᱰᱮ ᱟᱯᱮ ᱟᱹᱰᱤᱜᱟᱱ ᱟᱭᱰᱤ ᱯᱮ ᱵᱮᱱᱟᱣ ᱠᱮᱭᱟ᱾ ᱢᱤᱫᱴᱮᱱ ᱦᱩᱭᱱᱟ ᱰᱤᱥᱴᱨᱤᱵᱤᱭᱩᱴᱚᱨ ᱟᱭᱰᱤ, ᱢᱤᱫᱴᱮᱱ ᱦᱩᱭᱱᱟ ᱥᱩᱯᱟᱨ ᱰᱤᱥᱴᱨᱤᱵᱤᱭᱩᱴᱚᱨ ᱟᱭᱰᱤ, ᱟᱨ ᱢᱤᱫᱴᱮᱱ ᱦᱩᱭᱱᱟ ᱡᱚᱭᱮᱱ ᱮᱡ ᱮᱰᱢᱤᱱ ᱟᱭᱰᱤ, ᱟᱨ ᱢᱤᱫᱴᱮᱱ ᱦᱩᱭᱱᱟ ᱡᱚᱭᱮᱱ ᱨᱤᱴᱮᱞᱟᱨ ᱟᱭᱰᱤ᱾ ᱛᱚ ᱟᱯᱮ ᱫᱚ ᱪᱮᱫ ᱟᱭᱰᱤ ᱯᱮ ᱵᱮᱱᱟᱣ ᱠᱟᱜᱼᱟ, ᱚᱱᱟ ᱟᱯᱮ ᱪᱮᱛᱟᱱ ᱨᱮᱜᱮ ᱰᱤᱯᱮᱱᱰ ᱟᱭ᱾ ᱛᱚ ᱤᱧ ᱫᱚ ᱨᱤᱴᱮᱞᱟᱨ ᱟᱭᱰᱤ ᱤᱫᱤ ᱠᱟᱛᱮᱧ ᱞᱟᱹᱭ ᱟᱯᱮ ᱠᱟᱱᱟ᱾ ᱛᱚ ᱨᱤᱴᱮᱞᱟᱨ ᱟᱭᱰᱤ ᱡᱩᱫᱤ ᱟᱯᱮ ᱯᱮ ᱵᱮᱱᱟᱣᱟ, ᱛᱚ ᱱᱚᱰᱮ ᱟᱯᱮ ᱮᱢᱛᱮ ᱦᱩᱭ ᱟᱯᱮᱭᱟ 49 ᱴᱟᱠᱟ ᱵᱟ 49 ᱴᱟᱠᱟ᱾ ᱛᱚ ᱱᱚᱰᱮ ᱨᱤᱴᱮᱞᱟᱨ ᱨᱮᱡᱤᱥᱴᱨᱮᱥᱚᱱ ᱯᱷᱚᱨᱢ ᱱᱚᱰᱮ ᱟᱯᱮ ᱯᱷᱤᱞᱟᱯ ᱟᱯᱮ᱾ ᱛᱚ ᱱᱚᱰᱮ ᱟᱯᱮ ᱧᱩᱛᱩᱢ, Gmail ID, contact number, city, PAN card, state, pin code, ᱚᱸᱰᱮ ᱠᱷᱚᱱ ᱛᱮ ᱥᱟᱭᱤᱱ ᱟᱯ ᱨᱮᱯᱮ ᱠᱞᱤᱠᱟ᱾ ᱛᱚ ᱧᱮᱞ ᱢᱮ ᱟᱯᱮ ᱱᱚᱰᱮ ᱥᱟᱭᱤᱱ ᱟᱯ ᱨᱮᱯᱮ ᱠᱞᱤᱠᱟ᱾ ᱛᱚ ᱥᱟᱭᱤᱱ ᱟᱯ ᱨᱮ ᱠᱞᱤᱠ ᱞᱮᱠᱷᱟᱱ ᱱᱚᱰᱮ ᱯᱮᱢᱮᱱᱴ ᱞᱟᱹᱜᱤᱫ ᱚᱯᱥᱚᱱ ᱦᱤᱡᱩᱜᱼᱟ, ᱰᱟᱭᱨᱮᱠᱴ ᱯᱮᱴᱤᱮᱢ᱾ ᱛᱚ ᱡᱩᱫᱤ ᱟᱯᱮ ᱯᱮᱴᱤᱮᱢ ᱮᱠᱟᱣᱩᱱᱴ ᱯᱮ ᱠᱷᱩᱞᱟᱹᱣ ᱟᱠᱟᱫ ᱮᱱᱠᱷᱟᱱ ᱯᱮᱴᱤᱮᱢ ᱛᱮ ᱟᱯᱮ ᱯᱮᱢᱮᱱᱴ ᱠᱮᱭᱟ, ᱟᱨ ᱵᱟᱝᱠᱷᱟᱱ ᱡᱟᱦᱟᱱᱟᱜ ᱜᱮ ᱟᱯᱮ UPI ᱵᱮᱱᱟᱣ ᱟᱠᱟᱫ ᱯᱮ, ᱚᱱᱟᱛᱮ ᱟᱯᱮ ᱯᱮ ᱵᱮᱱᱟᱣ ᱠᱮᱭᱟ᱾ ᱛᱚ ᱱᱚᱰᱮ ᱯᱨᱚᱥᱤᱰ ᱨᱮᱯᱮ ᱠᱞᱤᱠᱟ᱾ ᱯᱨᱚᱥᱤᱰ ᱨᱮ ᱠᱞᱤᱠ ᱠᱟᱛᱮ ᱱᱚᱰᱮ ᱡᱟᱦᱟᱸ ᱯᱮᱴᱤᱮᱢ ᱯᱮ ᱠᱷᱩᱞᱟᱹᱣ ᱠᱟᱜᱼᱟ, ᱚᱱᱟ ᱱᱚᱢᱵᱚᱨ ᱛᱮ OTP ᱥᱮᱱᱚᱜᱼᱟ᱾ ᱚᱱᱟ OTP ᱥᱮᱱᱚᱜᱼᱟ, ᱚᱱᱟ OTP ᱱᱚᱰᱮ ᱯᱮ ᱮᱢᱟ, ᱮᱸᱰᱮ ᱠᱷᱚᱱ ᱛᱮ ᱵᱷᱮᱨᱤᱯᱷᱟᱭ ᱨᱮᱯᱮ ᱠᱞᱤᱠᱟ, ᱮᱸᱰᱮ ᱠᱷᱚᱱ ᱛᱮ ᱟᱯᱮ ᱯᱮᱴᱤᱮᱢ ᱨᱮ ᱥᱮᱱ ᱠᱟᱛᱮ ᱟᱯᱮ ᱯᱮᱢᱮᱱᱴ ᱟᱯᱮ, ᱮᱸᱰᱮ ᱠᱷᱚᱱ ᱛᱮ ᱟᱡ ᱛᱮᱜᱮ ᱯᱨᱚᱥᱤᱰᱚᱜᱼᱟ ᱟᱨ ᱜᱮ ᱱᱚᱰᱮ ᱯᱮ ᱦᱤᱡᱩᱜᱼᱟ᱾ ᱛᱚ ᱯᱮᱢᱮᱱᱴ ᱠᱮᱫ ᱛᱟᱭᱚᱢ ᱟᱯᱮ ᱥᱮᱱᱰ ᱟᱯᱮᱭᱟ ᱠᱚ ᱡᱤᱢᱮᱞ ᱛᱮ᱾ ᱛᱚ ᱚᱱᱟ ᱡᱤᱢᱮᱞ ᱛᱮ ᱟᱯᱮ ᱥᱮᱱᱰ ᱟᱯᱮ ᱠᱚ ᱞᱚᱜᱤᱱ ID ᱟᱨ ᱯᱟᱥᱣᱟᱨᱰ, ᱚᱱᱟ ᱟᱯᱮ ᱪᱮᱫ ᱞᱮᱠᱟ ᱨᱮᱯᱮ ᱞᱚᱜᱤᱱᱟ᱾ ᱛᱚ ᱫᱮᱞᱟ ᱵᱚᱱ ᱚᱱᱟᱜᱤᱧ ᱧᱮᱞ ᱦᱚᱪᱚ ᱯᱮᱭᱟ᱾ ᱟᱯᱮ ᱠᱨᱳᱢ ᱵᱨᱟᱣᱡᱟᱨ ᱜᱮ ᱟᱯᱮ ᱥᱚᱨᱪᱟ ᱯᱮ᱾ UTI᱾ ᱛᱚ ᱟᱯᱮ UTI ᱯᱮ ᱥᱟᱨᱪᱟ, ᱮᱸᱰᱮ ᱠᱷᱚᱱ ᱛᱮ ᱪᱮᱛᱟᱱ ᱨᱮ ᱦᱮᱡ ᱠᱚᱜᱼᱟ UTI official site, ᱚᱸᱰᱮ ᱯᱮ ᱠᱞᱤᱠᱟ᱾ ᱚᱸᱰᱮ ᱠᱞᱤᱠ ᱠᱟᱛᱮ ᱟᱯᱮ ᱯᱮ ᱞᱚᱜᱤᱱᱟ᱾ ᱛᱚ ᱧᱮᱞ ᱢᱮ ᱚᱯᱷᱤᱥᱤᱭᱟᱞᱤ ᱥᱟᱭᱤᱴ ᱦᱮᱡ ᱮᱱᱟ᱾ ᱛᱚ ᱤᱧ ᱰᱮᱥᱠᱴᱚᱯ ᱥᱟᱭᱤᱴ ᱢᱳᱰ ᱞᱟᱹᱜᱤᱫ᱾ ᱛᱚ ᱱᱚᱣᱟ ᱦᱩᱭᱩᱜ ᱠᱟᱱᱟ ᱚᱯᱷᱤᱥᱤᱭᱟᱞᱤ ᱥᱟᱭᱤᱴ᱾ ᱛᱚ ᱱᱚᱣᱟ ᱚᱯᱷᱤᱥᱤᱭᱟᱞᱤ ᱥᱟᱭᱤᱴ ᱟᱯᱮ ᱱᱚᱰᱮ ᱛᱟᱦᱮᱸ ᱠᱚᱜᱼᱟ, ᱧᱮᱞ ᱢᱟ ᱯᱷᱚᱨ ᱯᱟᱱ ᱠᱟᱨᱰ ᱚᱞ ᱠᱚᱜᱼᱟ᱾ ᱛᱚ ᱱᱚᱰᱮ ᱧᱮᱞ ᱢᱟ ᱯᱷᱚᱨ ᱯᱟᱱ ᱠᱟᱨᱰ ᱚᱞ ᱠᱚᱜᱼᱟ, ᱚᱱᱟ ᱯᱷᱚᱨ ᱯᱟᱱ ᱠᱟᱨᱰ ᱨᱮ ᱟᱯᱮ ᱠᱞᱤᱠ ᱯᱮ᱾ ᱤᱱᱠᱟᱹ ᱤᱧ ᱡᱩᱢ ᱧᱚᱜ ᱞᱮᱜᱮ᱾ ᱛᱚ ᱧᱮᱞ ᱢᱟ ᱯᱷᱚᱨ ᱯᱟᱱ ᱠᱟᱨᱰ᱾ ᱛᱚ ᱱᱚᱣᱟ UTI ᱨᱮᱦᱚᱸ ᱟᱨ ᱜᱮ ᱱᱚᱰᱮ ᱟᱫᱷᱟᱨ ᱠᱷᱩᱞᱟᱹᱣᱮᱫᱟᱭ᱾ ᱛᱚ ᱱᱤᱛᱚᱝ ᱵᱟᱨᱭᱟ ᱯᱮᱭᱟ ᱡᱟᱭᱜᱟ ᱨᱮ ᱪᱟᱹᱞᱩ ᱟᱠᱟᱱᱟ ᱟᱫᱷᱟᱨ ᱥᱮᱱᱴᱟᱨ᱾ ᱛᱚ ᱱᱚᱣᱟ UTI ᱨᱮᱦᱚᱸ ᱟᱯᱮ ᱯᱮ ᱟᱫᱷᱟᱨ ᱥᱮᱱᱴᱟᱨ ᱯᱮ ᱠᱷᱩᱞᱟᱹᱣ ᱜᱮᱭᱟ᱾ ᱛᱚ ᱛᱟᱺᱜᱤ ᱛᱮ ᱦᱩᱭᱩᱜᱼᱟ ᱩᱲᱤᱥᱥᱟ ᱞᱟᱹᱜᱤᱫ ᱠᱷᱟᱱ ᱫᱚ, ᱡᱷᱟᱲᱠᱷᱚᱸᱰ ᱞᱟᱹᱜᱤᱫ ᱦᱚᱸ ᱠᱳᱞᱠᱟᱛᱟ ᱨᱮ ᱪᱟᱹᱞᱩ ᱟᱠᱟᱱᱟ᱾ ᱛᱚ ᱧᱮᱞ ᱢᱟ, ᱛᱚ ᱟᱯᱮ ᱯᱟᱱ ᱠᱟᱨᱰ ᱵᱮᱱᱟᱣ ᱞᱟᱹᱜᱤᱫ ᱠᱷᱟᱱ ᱫᱚ ᱡᱮ ᱞᱚᱜᱤᱱ ᱞᱟᱹᱜᱤᱫ ᱠᱷᱟᱱ ᱫᱚ ᱟᱯᱮ ID password ᱢᱟᱯᱮ ᱧᱟᱢ ᱠᱮᱜᱼᱟ᱾ ᱛᱚ ᱯᱷᱚᱨ ᱯᱟᱱ ᱠᱟᱨᱰ ᱚᱸᱰᱮ ᱠᱞᱤᱠ ᱟᱯᱮ᱾ ᱚᱸᱰᱮ ᱠᱞᱤᱠ ᱠᱟᱛᱮ ᱟᱯᱮ ᱪᱮᱫ ᱯᱮ ᱪᱤᱠᱟᱹᱭᱟ? ᱟᱯᱞᱟᱭ ᱯᱟᱱ ᱠᱟᱨᱰ ᱨᱮᱯᱮ ᱠᱞᱤᱠᱟ᱾ ᱛᱚ ᱟᱯᱮ ᱯᱮ ᱵᱮᱱᱟᱣ ᱠᱮᱭᱟ᱾ ᱛᱚ ᱴᱨᱟᱠ your PAN card, ᱚᱱᱟ ᱯᱮ ᱴᱨᱟᱠ ᱠᱮᱭᱟ᱾ PSA login, ᱡᱟᱦᱟᱸ ᱡᱮ PSA login ᱚᱞ ᱟᱠᱟᱱᱟ, ᱚᱸᱰᱮ ᱠᱞᱤᱠ ᱯᱮ᱾ ᱚᱸᱰᱮ ᱯᱮ ᱠᱞᱤᱠ ᱠᱷᱟᱱ ᱫᱚ ᱱᱚᱝᱠᱟ ᱟᱨᱜᱮ ᱥᱟᱭᱤᱴ ᱟᱯᱮ ᱦᱤᱡᱩᱜᱼᱟ᱾ ᱛᱚ ᱱᱚᱰᱮ ᱱᱚᱣᱟ ᱟᱯᱮ ᱧᱟᱢᱟᱯᱮ ᱣᱮᱵᱥᱟᱭᱤᱴ, ᱚᱱᱟ ᱥᱟᱭᱤᱴ ᱨᱮ ᱟᱯᱮ ᱠᱞᱤᱠ ᱯᱮ᱾ ᱚᱱᱟ ᱨᱮ ᱠᱞᱤᱠ ᱠᱟᱛᱮ ᱟᱯᱮ ᱱᱚᱰᱮ ᱞᱚᱜᱤᱱ ᱞᱟᱹᱜᱤᱫ ᱛᱮ ᱚᱯᱥᱚᱱ ᱦᱤᱡᱩᱜᱼᱟ, ᱡᱟᱦᱟᱸ ᱤᱫᱤ ᱠᱟᱛᱮ ᱟᱯᱮ ᱯᱟᱥᱣᱟᱨᱰ ᱯᱮ ᱧᱟᱢ ᱟᱠᱟᱫ᱾ ᱛᱚ ᱱᱚᱰᱮ ᱧᱮᱞ ᱢᱮ ᱤᱭᱩᱡᱟᱨ ᱱᱮᱢ, ᱮᱸᱰᱮ ᱠᱷᱚᱱ ᱯᱮ ᱮᱱᱴᱟᱨ ᱯᱟᱥᱣᱟᱨᱰ᱾ ᱡᱟᱦᱟᱸ ᱞᱚᱜᱤᱱ ᱟᱭᱰᱤ, ᱚᱱᱟ ᱫᱚ ᱤᱭᱩᱡᱟᱨ ᱱᱮᱢ ᱠᱟᱱᱟ ᱟᱨ ᱯᱟᱥᱣᱟᱨᱰ ᱫᱚ ᱡᱟᱦᱟᱸ ᱟᱯᱮ ᱵᱷᱮᱡᱟ ᱟᱠᱟᱫ ᱯᱮᱭᱟ᱾ ᱛᱚ ᱚᱱᱟ ᱟᱯᱮ ᱱᱚᱰᱮ ᱯᱮ ᱮᱢᱟ, ᱮᱸᱰᱮ ᱠᱷᱚᱱ ᱛᱮ ᱠᱮᱯᱪᱟᱨ ᱠᱳᱰ ᱯᱮ ᱮᱢᱟ, ᱮᱸᱰᱮ ᱠᱷᱚᱱ ᱛᱮ ᱞᱚᱜᱤᱱ ᱨᱮᱯᱮ ᱠᱞᱤᱠᱟ᱾ ᱮᱸᱰᱮ ᱠᱷᱚᱱ ᱛᱮ ᱟᱯᱮ ᱯᱟᱥᱣᱟᱨᱰ ᱡᱮᱱᱟᱨᱮᱴ ᱞᱟᱹᱜᱤᱫ ᱛᱮ ᱠᱷᱚᱡᱚᱜᱼᱟᱭ᱾ ᱯᱟᱥᱣᱟᱨᱰ ᱟᱯᱮ ᱯᱮ ᱡᱮᱱᱟᱨᱮᱴᱟ᱾ ᱯᱩᱭᱞᱩ ᱡᱟᱦᱟᱸ ᱯᱟᱥᱣᱟᱨᱰ ᱟᱯᱮ ᱱᱚᱰᱮ ᱯᱮ ᱮᱢ ᱟᱠᱟᱫᱼᱟ, ᱡᱟᱦᱟᱸ E2I ᱟᱯᱮ ᱥᱮᱱᱰ ᱟᱠᱟᱫ ᱯᱮᱭᱟ, ᱚᱱᱟ ᱯᱟᱥᱣᱟᱨᱰ ᱯᱮ ᱮᱢᱟ᱾ ᱮᱸᱰᱮ ᱠᱷᱚᱱ ᱛᱮ ᱟᱯᱮᱭᱟᱜ ᱱᱤᱡᱮᱨ ᱢᱚᱱ ᱯᱚᱥᱚᱱᱫ ᱯᱟᱥᱣᱟᱨᱰ ᱟᱯᱮ ᱮᱢᱟ ᱯᱮ᱾ ᱮᱸᱰᱮ ᱠᱷᱚᱱ ᱛᱮ ᱚᱱᱟ ᱯᱮ ᱠᱚᱱᱯᱷᱟᱨᱢᱟ, ᱮᱸᱰᱮ ᱠᱷᱚᱱ ᱛᱮ ᱟᱯᱮ ᱥᱟᱵᱢᱤᱴ ᱨᱮᱯᱮ ᱠᱞᱤᱠᱟ᱾ ᱮᱸᱰᱮ ᱠᱷᱚᱱ ᱛᱮ ᱟᱨᱜᱮ ᱱᱚᱰᱮ ᱜᱮ ᱟᱹᱜᱩ ᱯᱮ᱾ ᱱᱚᱰᱮ ᱟᱹᱜᱩ ᱠᱟᱛᱮ ᱟᱯᱮ ᱱᱚᱰᱮ ᱤᱭᱩᱡᱟᱨ ᱟᱭᱰᱤ ᱯᱮ ᱮᱢᱟ, ᱮᱸᱰᱮ ᱠᱷᱚᱱ ᱛᱮ ᱯᱟᱥᱣᱟᱨᱰ ᱡᱟᱦᱟᱸ ᱟᱯᱮ ᱱᱟᱣᱟᱱᱟᱜ ᱯᱮ ᱵᱮᱱᱟᱣ ᱠᱟᱜᱼᱟ ᱚᱱᱟ ᱯᱮ ᱮᱢᱟ, ᱮᱸᱰᱮ ᱠᱷᱚᱱ ᱛᱮ ᱱᱚᱰᱮ ᱠᱮᱯᱪᱟᱨ ᱠᱳᱰ ᱯᱮ ᱮᱢᱟ, ᱮᱸᱰᱮ ᱠᱷᱚᱱ ᱛᱮ ᱟᱯᱮ ᱯᱮ ᱞᱚᱜᱤᱱᱚᱜᱼᱟ᱾ ᱛᱚ ᱤᱱᱟᱹ ᱛᱟᱭᱚᱢ ᱞᱚᱜᱤᱱ ᱨᱮ ᱠᱞᱤᱠ ᱢᱮ᱾ ᱞᱚᱜᱤᱱ ᱨᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱱᱚᱰᱮ ᱯᱩᱭᱞᱩ ᱛᱮ ᱡᱟᱦᱟᱸ ᱟᱯᱮ ᱳᱞᱰ ᱯᱟᱥᱣᱟᱨᱰ ᱟᱯᱮ ᱯᱮ ᱮᱢᱟ᱾ ᱛᱚ ᱱᱚᱰᱮ ᱟᱯᱮ ᱯᱩᱭᱞᱩ ᱳᱞᱰ ᱯᱟᱥᱣᱟᱨᱰ ᱟᱯᱮ ᱯᱮ ᱮᱢᱟ, ᱡᱟᱦᱟᱸ ᱠᱤ ᱤᱧ ᱧᱟᱢ ᱞᱟᱜᱼᱟ᱾ ᱮᱸᱰᱮ ᱠᱷᱚᱱ ᱛᱮ ᱟᱯᱮ ᱱᱤᱭᱩ ᱯᱟᱥᱣᱟᱨᱰ ᱟᱯᱮ ᱯᱮ ᱡᱮᱱᱟᱨᱮᱴᱟ᱾ ᱤᱱᱟᱹ ᱛᱟᱭᱚᱢ ᱥᱟᱵᱢᱤᱴ ᱨᱮ ᱠᱞᱤᱠ ᱢᱮ᱾ ᱛᱚ ᱥᱟᱵᱢᱤᱴ ᱨᱮ ᱠᱞᱤᱠ ᱠᱮᱫ ᱛᱟᱭᱚᱢ ᱱᱚᱰᱮ ᱠᱞᱤᱠ ᱦᱮᱭᱟᱨ ᱴᱩ ᱞᱚᱜᱤᱱ, ᱚᱸᱰᱮ ᱠᱞᱤᱠ ᱯᱮ᱾ ᱮᱸᱰᱮ ᱠᱷᱚᱱ ᱛᱮ ᱟᱨ ᱫᱚᱦᱲᱟ ᱱᱚᱰᱮ ᱟᱯᱮ ᱤᱭᱩᱡᱟᱨ ᱟᱭᱰᱤ ᱟᱨ ᱯᱟᱥᱣᱟᱨᱰ ᱟᱯᱮ ᱯᱮ ᱮᱢᱟ, ᱡᱟᱦᱟᱸ ᱟᱯᱮ ᱱᱟᱣᱟ ᱯᱟᱥᱣᱟᱨᱰ ᱵᱮᱱᱟᱣ ᱟᱠᱟᱫ ᱯᱮ ᱚᱱᱟ ᱯᱮ ᱮᱢᱟ᱾ ᱮᱸᱰᱮ ᱠᱷᱚᱱ ᱛᱮ ᱠᱮᱯᱪᱟᱨ ᱠᱳᱰ ᱮᱢᱟ ᱯᱮ᱾ ᱮᱸᱰᱮ ᱠᱷᱚᱱ ᱛᱮ ᱞᱚᱜᱤᱱ ᱨᱮ ᱠᱞᱤᱠ ᱟᱯᱮ᱾ ᱞᱚᱜᱤᱱ ᱨᱮ ᱠᱞᱤᱠ ᱠᱟᱛᱮ ᱟᱯᱮ ᱱᱚᱝᱠᱟ ᱤᱱᱴᱟᱨᱯᱷᱮᱥ ᱦᱮᱡ ᱟᱯᱮᱭᱟ᱾ ᱛᱚ ᱱᱚᱰᱮ ᱧᱮᱞ ᱢᱟ, ᱪᱮᱛᱟᱱ ᱨᱮ ᱚᱞ ᱠᱚᱜᱼᱟ, ᱡᱩᱢᱮᱜᱼᱟ᱾ ᱛᱚ yet not registered with UTI, click here for registration᱾ ᱛᱚ ᱚᱸᱰᱮ ᱯᱮ ᱠᱞᱤᱠᱟ᱾ ᱚᱸᱰᱮ ᱠᱞᱤᱠ ᱠᱟᱛᱮ ᱛᱟᱭᱚᱢ ᱱᱚᱰᱮ ᱞᱟᱛᱟᱨ ᱨᱮ ᱮᱢ ᱠᱟᱜᱼᱟ, ᱚᱸᱰᱮ ᱯᱮ ᱴᱤᱠᱟ᱾ ᱴᱤᱠ ᱠᱟᱛᱮ ᱛᱟᱭᱚᱢ ᱱᱚᱝᱠᱟ ᱟᱯᱮ ᱴᱷᱮᱱ ᱤᱱᱴᱟᱨᱯᱷᱮᱥ ᱦᱤᱡᱩᱜᱼᱟ᱾ ᱛᱚ ᱱᱚᱰᱮ ᱧᱮᱞ ᱢᱟ, ᱟᱯᱮ ᱱᱚᱰᱮ ᱥᱴᱮᱴ, ᱚᱠᱟ ᱥᱴᱮᱴ, ᱚᱱᱟ ᱱᱚᱰᱮ ᱮᱢ ᱛᱮ ᱦᱩᱭ ᱟᱯᱮᱭᱟ᱾ ᱮᱸᱰᱮ ᱠᱷᱚᱱ ᱛᱮ ᱡᱤᱢᱮᱞ ID, password, location. ᱛᱚ ᱦᱩᱭᱱᱟ᱾ ᱮᱸᱰᱮ ᱠᱷᱚᱱ ᱛᱮ ᱟᱯᱮ ᱱᱚᱰᱮ ᱥᱟᱵᱢᱤᱴ ᱚᱞ ᱟᱠᱟᱱᱟ, ᱥᱟᱵᱢᱤᱴ ᱨᱮ ᱠᱞᱤᱠ ᱯᱮ᱾ ᱵᱚᱭᱦᱟ, ᱧᱮᱞ ᱠᱮᱫ ᱯᱮ ᱟᱯᱮ ᱪᱮᱫ ᱞᱮᱠᱟᱨᱮ ᱟᱭᱰᱤ ᱯᱮ ᱵᱮᱱᱟᱣᱟ᱾ ᱛᱚ ᱟᱭᱰᱤ ᱵᱮᱱᱟᱣ ᱦᱩᱭᱱᱟ᱾ ᱱᱮᱠᱥᱴ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱟᱯᱮ ᱞᱟᱭᱤᱵᱷ ᱯᱨᱩᱯᱷ ᱤᱧ ᱫᱮᱠᱷᱟᱣ ᱟᱯᱮᱭᱟ ᱡᱮ ᱯᱟᱱ ᱠᱟᱨᱰ ᱟᱨ ᱱᱟᱣᱟᱱᱟᱜ ᱟᱯᱮ ᱪᱮᱫ ᱞᱮᱠᱟ ᱨᱮᱯᱮ ᱵᱮᱱᱟᱣ ᱠᱮᱭᱟ᱾